ᱜᱚᱲᱚᱢ ᱵᱩᱲᱦᱤ, ᱡᱚᱦᱟᱨ ᱜᱮ᱾ ᱜᱚᱲᱚᱢ ᱵᱩᱲᱦᱤ? ᱦᱳᱭ᱾ ᱤᱧ ᱫᱚ ᱪᱤᱠᱟᱹᱢ ᱜᱚᱲᱚᱢ ᱵᱩᱲᱦᱤ ᱟᱹᱫᱤᱧᱟ? ᱜᱚᱲᱚᱢ ᱵᱩᱲᱦᱤ ᱜᱤᱧ ᱢᱮᱛᱟ ᱵᱤᱱᱟ᱾ ᱚᱠᱟᱛᱮ ᱵᱤᱱ ᱦᱮᱡ ᱮᱱᱟ? ᱟᱹᱵᱤᱱ ᱜᱮ ᱚᱲᱟᱜ ᱨᱤᱱᱤᱡ ᱢᱟᱹᱞᱤᱠ ᱞᱮᱠᱟ ᱵᱤᱱ ᱧᱮᱞᱚᱜ ᱠᱟᱱ ᱫᱚ᱾ ᱚ ᱦᱚᱸ, ᱛᱤᱱᱟᱹᱜ ᱨᱮᱱᱟᱜ ᱵᱤᱱ ᱤᱫᱤᱭᱟ? ᱢᱟ, ᱢᱟ, ᱫᱩᱲᱩᱵ ᱵᱤᱱ, ᱫᱩᱲᱩᱵ ᱵᱤᱱ᱾ ᱦᱮᱸ᱾ ᱫᱩᱲᱩᱵ ᱮᱱᱟ ᱵᱤᱱ ᱵᱟ? ᱦᱮᱸ, ᱫᱩᱲᱩᱵ ᱮᱱᱟ᱾ ᱟᱫᱚ ᱵᱟᱹᱵᱩ, ᱛᱤᱱᱟᱹᱜ ᱨᱮᱱᱟᱜ ᱵᱤᱱ ᱤᱫᱤᱭᱟ? ᱪᱮᱫ? ᱪᱮᱫ? ᱦᱳᱭ᱾ ᱨᱟᱹᱱᱩ᱾ ᱦᱮᱸ, ᱟᱹᱞᱤᱧ ᱫᱚ ᱵᱟᱹᱞᱤᱧ ᱫᱟ ᱨᱟᱹᱱᱩ ᱫᱚ᱾ ᱟᱫᱚ? ᱦᱮᱡ ᱟᱠᱟᱱᱟᱞᱤᱧ ᱵᱟᱦᱟᱫᱩᱨ ᱜᱚᱢᱠᱮ ᱴᱷᱮᱡ᱾ ᱢᱮᱱᱟᱭᱟ ᱪᱮ ᱵᱟᱝ ᱚᱲᱟᱜ ᱨᱮᱫᱚ? ᱵᱟᱦᱟᱫᱩᱨ? ᱢᱟᱱᱮ ᱤᱧᱤᱡ ᱜᱚᱲᱚᱢ ᱠᱚᱲᱟ? ᱦᱳᱭ, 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 ᱦᱳᱭ᱾ ᱚ, ᱜᱚᱲᱚᱢ ᱠᱚᱲᱟ ᱴᱷᱮᱱ ᱵᱤᱱ ᱦᱮᱡ ᱟᱠᱟᱱᱟ ᱵᱟᱝ? ᱟᱡ ᱴᱷᱮᱱ ᱦᱮᱡ ᱟᱠᱟᱱᱟᱞᱤᱧ᱾ ᱮ ᱵᱟᱹᱦᱩ, ᱵᱟᱹᱦᱩ, ᱦᱤᱡᱩᱜ ᱵᱤᱱ ᱥᱮ, ᱯᱮᱲᱟ ᱦᱚᱲ ᱠᱚᱢᱟ ᱠᱚ ᱦᱮᱡ ᱟᱠᱟᱱ ᱫᱚ᱾ ᱮᱱᱟ ᱢᱟ ᱥᱚᱵᱚᱫ ᱤᱫᱤᱜ ᱠᱟᱱᱟᱭ ᱢᱟᱥᱮ, ᱱᱩᱭ ᱫᱚ ᱵᱟᱭ ᱧᱮᱧᱮᱞ ᱠᱟᱱ ᱞᱮᱠᱟ᱾ ᱟᱫᱚ ᱢᱮᱫ ᱠᱚᱫᱚ ᱢᱮᱱᱟᱜ ᱛᱟᱢᱟ ᱥᱮ ᱵᱟᱝ? ᱜᱚᱲᱚᱢ ᱪᱟᱞᱟᱜ, ᱪᱟᱦᱟ ᱟᱹᱜᱩᱭ ᱢᱮ ᱫᱩ᱾ ᱯᱮᱲᱟ ᱦᱚᱲ ᱦᱮᱡ ᱟᱠᱟᱱᱟ᱾ ᱯᱮᱲᱟ ᱦᱚᱲ? ᱦᱳᱭ, ᱪᱟᱦᱟ ᱟᱹᱜᱩᱭ ᱢᱮ ᱫᱩ᱾ ᱪᱟᱦᱟᱧ ᱟᱹᱜᱩᱭᱟ᱾ ᱟᱫᱚ ᱫᱟᱜ ᱠᱚᱫᱚ ᱵᱟᱹᱧ ᱟᱹᱜᱩᱭᱟ? ᱫᱟᱜ ᱠᱚ ᱟᱹᱜᱩᱭᱟ, ᱫᱟᱜ ᱠᱚᱫᱚ ᱟᱞᱚᱢ ᱟᱹᱜᱩᱭᱟ᱾ ᱵᱚᱠᱟᱜ ᱠᱚᱛᱮ ᱚᱠᱟᱨᱮ ᱛᱷᱟᱹᱨᱤ ᱠᱚᱛᱮ ᱟᱹᱜᱩᱣᱟᱢᱟᱭ ᱦᱟᱸᱜ᱾ ᱪᱟᱞᱟᱜ ᱢᱮ ᱫᱩ, ᱪᱟᱦᱟ ᱟᱹᱜᱩᱭ ᱢᱮ᱾ ᱟᱫᱚ ᱵᱟᱹᱵᱩ, ᱛᱤᱱᱟᱹᱜ ᱥᱟᱺᱜᱤᱧ ᱠᱷᱚᱱ ᱵᱤᱱ ᱦᱮᱡ ᱮᱱᱟ? ᱟᱹᱰᱤ ᱥᱟᱺᱜᱤᱧ, ᱦᱟᱱᱮ ᱠᱤᱡᱷᱟᱹᱨ ᱫᱤᱥᱚᱢ᱾ ᱟᱹᱰᱤ ᱥᱟᱺᱜᱤᱧ᱾ ᱜᱚᱲᱚᱢ ᱵᱩᱰᱷᱤ, ᱟᱢ ᱫᱚ ᱵᱟᱢ ᱵᱟᱲᱟᱭᱟ᱾ ᱟᱹᱰᱤ ᱥᱟᱺᱜᱤᱧ? ᱟᱫᱚ ᱟᱹᱞᱤᱧ ᱴᱷᱮᱡ ᱠᱤᱱ ᱦᱮᱡ ᱟᱠᱟᱱᱟ ᱥᱮ ᱱᱩᱠᱤᱱ ᱫᱚ? ᱚ, ᱚᱱᱟ ᱢᱟᱧ ᱵᱟᱰᱟᱭ ᱜᱮ ᱟᱹᱵᱤᱱ ᱴᱷᱮᱱ᱾ ᱦᱮᱸ᱾ ᱟᱫᱚ ᱛᱤᱱᱟᱹᱜ ᱥᱟᱺᱜᱤᱧ ᱢᱟᱥᱮ ᱟᱫᱚ? ᱛᱤᱱᱟᱹᱜ ᱥᱟᱺᱜᱤᱧ? ᱤᱧᱤᱧ ᱞᱟᱹᱭᱟᱢ ᱠᱟᱱᱟ, ᱟᱢ ᱫᱚ ᱚᱱᱟ ᱫᱤᱥᱚᱢ ᱠᱚ ᱵᱟᱢ ᱧᱮᱞ ᱠᱟᱜᱼᱟ, ᱵᱩᱡᱷᱟᱹᱣ᱾ ᱪᱮᱫ, ᱚᱠᱟ ᱫᱤᱥᱚᱢ? ᱠᱮᱣᱡᱷᱚᱨ, ᱩᱰᱤᱥᱟ ᱠᱮᱣᱡᱷᱚᱨ᱾ ᱠᱮᱣᱡᱷᱩᱨᱤ? ᱡᱷᱩᱨᱤ, ᱚᱱᱟ ᱴᱷᱮᱠᱟ, ᱚᱱᱟ ᱪᱩᱞᱦᱟᱹ ᱨᱮᱠᱚ ᱴᱷᱮᱠᱟ, ᱚᱱᱟ ᱡᱷᱩᱨᱤ ᱢᱩᱨᱤ᱾ ᱦᱳᱭ᱾ ᱡᱷᱩᱨᱤ ᱠᱚᱫᱚ ᱵᱟᱝᱟ, ᱠᱮᱣᱡᱷᱚᱨ ᱢᱤᱫᱴᱟᱝ ᱫᱤᱥᱚᱢ, ᱢᱟᱱᱮ ᱰᱤᱥᱴ ᱧᱩᱛᱩᱢ, ᱚᱱᱟ ᱰᱤᱥᱴ ᱦᱚᱸ ᱵᱟᱢ ᱵᱩᱡᱟ, ᱡᱤᱞᱟ, ᱡᱤᱞᱟ᱾ ᱰᱤᱥᱴ᱾ ᱱᱩᱭ ᱫᱚ ᱚᱡᱚᱭ ᱵᱟᱹᱵᱩ ᱠᱟᱱᱟᱭ, ᱱᱩᱭ ᱫᱚ ᱚᱡᱚᱭ ᱵᱟᱹᱵᱩ, ᱚᱡᱚᱭ ᱢᱟᱱᱰᱤ᱾ ᱟᱪᱪᱷᱟ, ᱟᱪᱪᱷᱟ, ᱚᱡᱚᱭ ᱵᱟᱹᱵᱩ᱾ ᱚᱡᱚᱭ ᱢᱟᱱᱰᱤ᱾ ᱦᱮᱸ, ᱦᱮᱸ᱾ ᱚᱱᱮ ᱵᱟᱹᱧ ᱞᱟᱹᱭᱟᱢ ᱠᱟᱱ ᱛᱟᱦᱮᱸᱫ ᱢᱤᱫ ᱦᱮᱸ, ᱦᱮᱸ, ᱞᱟᱹᱭᱮᱫ ᱜᱮ ᱛᱟᱦᱮᱸᱫ᱾ ᱢᱟᱱᱰᱤ ᱜᱩᱴᱤ ᱚᱯᱷᱤᱥᱤᱭᱟᱞ ᱪᱮᱱᱮᱞ ᱛᱟᱭ ᱛᱟᱦᱮᱸ ᱠᱟᱱ ᱫᱚ᱾ ᱤᱱᱟᱹ ᱛᱟᱭᱚᱢ ᱥᱟᱨᱱᱟ ᱥᱟᱫᱚᱢ ᱚᱯᱷᱤᱥᱤᱭᱟᱞ ᱢᱤᱫᱴᱮᱱ ᱤᱭᱩᱴᱩᱵᱽ ᱪᱮᱱᱮᱞ ᱛᱟᱭ᱾ ᱮ ᱵᱟᱹᱵᱩ, ᱪᱮᱫ ᱚᱱᱠᱟ ᱫᱚᱢ ᱩᱴᱩᱵ ᱩᱴᱩᱵᱚᱜ ᱠᱟᱱᱟ? ᱚᱠᱟ ᱠᱚ ᱪᱮᱫ ᱠᱚ ᱦᱚᱪᱚᱭᱮᱫ ᱢᱮᱭᱟ? ᱚ, ᱩᱴᱩᱵ ᱩᱴᱩᱵ ᱫᱚ ᱵᱟᱝᱟ, ᱤᱭᱩᱴᱩᱵᱽ, ᱤᱭᱩᱴᱩᱵᱽ᱾ ᱱᱮᱛᱟᱨ ᱫᱚ ᱤᱭᱩᱴᱩᱵᱽ ᱨᱮ ᱵᱷᱤᱰᱤᱭᱳ ᱠᱚ ᱧᱮᱞᱮᱫ ᱫᱚ, ᱚᱱᱟ ᱪᱮᱱᱮᱞ ᱢᱮᱱᱟᱜ ᱛᱟᱭᱟ ᱥᱟᱨᱱᱟ ᱥᱟᱫᱚᱢ ᱚᱯᱷᱤᱥᱤᱭᱟᱞ᱾ ᱱᱩᱭ ᱫᱚ ᱮᱴᱠᱮᱴᱚᱬᱮ ᱠᱷᱟᱹᱛᱤᱨ ᱠᱟᱹᱴᱤᱡ ᱮ ᱦᱮᱡ ᱟᱠᱟᱱᱟᱭ, ᱤᱧ ᱥᱟᱞᱟᱜ ᱧᱮᱯᱮᱞᱚᱜ, ᱯᱷᱳᱱ ᱛᱮ ᱨᱚᱯᱚᱲ ᱞᱮᱱᱟᱭ᱾ ᱯᱷᱳᱱ ᱛᱮᱵᱤᱱ ᱨᱚᱯᱚᱲ ᱞᱮᱱᱟ? ᱦᱳᱭ, ᱦᱳᱭ᱾ ᱮᱱᱟ ᱱᱩᱭ ᱫᱚ ᱪᱟᱦᱟ ᱠᱚᱫᱚᱭ ᱟᱹᱜᱩᱭᱟ ᱥᱮ ᱵᱟᱝᱟ ᱢᱟᱥᱮ? ᱪᱟᱦᱟ ᱟᱹᱜᱩᱢ ᱞᱟᱹᱭ ᱠᱟᱜ ᱠᱚᱣᱟ? ᱪᱟᱦᱟ ᱟᱹᱜᱩᱭ ᱜᱚᱲᱚᱢ ᱵᱩᱰᱷᱤ, ᱪᱟ᱾ ᱮᱱᱟ ᱢᱟ, ᱱᱩᱭ ᱛᱷᱩᱢᱞᱤ ᱫᱚ ᱪᱟᱦᱟ ᱟᱹᱜᱩᱧ ᱞᱟᱹᱭᱟᱫ ᱫᱮ, ᱦᱟᱱᱟ ᱴᱟᱹᱴᱭᱟᱹ ᱨᱮ ᱪᱟᱦᱟ ᱟᱹᱜᱩ ᱠᱟᱛᱮ ᱦᱮᱡ ᱮᱱᱟ᱾ ᱱᱩᱭ ᱫᱚ ᱵᱟᱭ ᱵᱟᱰᱟᱭᱟ, ᱚᱱᱟ ᱫᱚ ᱤᱧᱮᱢ ᱞᱟᱹᱭᱟᱹᱧᱟ, ᱴᱟᱹᱴᱭᱟᱹ ᱨᱮ ᱪᱟᱦᱟᱭ ᱟᱹᱜᱩ ᱪᱟᱞᱟᱜ ᱢᱮ ᱵᱟᱹᱵᱩ, ᱟᱢ ᱵᱮᱱᱟᱣ ᱟᱛᱮ ᱟᱹᱜᱩᱭ ᱢᱮᱥᱮ᱾ ᱵᱮᱱᱟᱣ ᱟᱛᱮ ᱤᱧ ᱟᱹᱜᱩᱭᱟ, ᱦᱮᱸ? ᱦᱳᱭ, ᱦᱳᱭ᱾ ᱪᱟᱦᱟ ᱫᱚ ᱵᱮᱱᱟᱣ ᱟᱛᱮ ᱟᱹᱜᱩ, ᱜᱚᱲᱚᱢ ᱵᱩᱰᱷᱤ ᱞᱟᱹᱭᱟ ᱵᱮᱱᱟᱣ ᱟᱛᱮ᱾ ᱟᱡ ᱫᱚ ᱴᱟᱹᱴᱭᱟᱹ ᱨᱮ ᱟᱹᱜᱩ ᱠᱟᱜᱼᱟᱭ᱾ ᱮ ᱜᱚ, ᱚᱱᱟ ᱵᱟᱭ ᱞᱟᱹᱭ ᱠᱷᱟᱡ ᱫᱚ ᱢᱮᱛᱟ ᱫᱤᱧᱟᱹ ᱟᱹᱜᱩᱭ ᱢᱮ ᱪᱟ᱾ ᱵᱮᱱᱟᱣ ᱟᱛᱮ ᱤᱧ ᱟᱹᱜᱩᱭᱟ᱾ ᱵᱮᱱᱟᱣ ᱟᱛᱮ ᱟᱹᱜᱩᱭ ᱢᱮ ᱟᱢ ᱫᱚ᱾ ᱟᱢ ᱛᱷᱩᱝᱞᱤ ᱡᱚᱛᱚ ᱱᱚᱣᱟ ᱤᱫᱤ ᱦᱚᱴᱚ ᱠᱟᱜ ᱢᱮ ᱫᱩ᱾ ᱟᱨ ᱞᱟᱜᱮ ᱫᱷᱟᱨᱟ ᱦᱤᱡᱩᱜ ᱢᱮ, ᱱᱚᱰᱮ ᱵᱚ ᱨᱚᱯᱚᱲᱟ᱾ ᱟᱫᱚ ᱵᱟᱹᱵᱩ, ᱫᱚᱢᱮ ᱥᱟᱺᱜᱤᱧ ᱠᱷᱚᱱ, ᱟᱯᱮ ᱫᱚ ᱯᱟᱪᱮ ᱦᱳᱭ, ᱦᱳᱭ᱾ ᱵᱩᱨᱩ ᱫᱤᱥᱚᱢ ᱯᱟᱪᱮ ᱟᱞᱮ ᱫᱚ ᱵᱟᱹᱵᱩ? ᱟᱹᱰᱤ ᱵᱩᱨᱩ ᱫᱤᱥᱚᱢ᱾ ᱮ ᱵᱟᱵᱟ ᱨᱮ, ᱵᱟᱵᱟ ᱨᱮ᱾ ᱚᱱᱛᱮ ᱢᱟ ᱦᱟᱹᱛᱤ ᱠᱚ ᱪᱮᱛᱟ ᱟᱹᱰᱤ ᱥᱚᱠᱛᱚ ᱢᱮᱱᱟᱜ ᱠᱚᱣᱟ᱾ ᱜᱚᱲᱚᱢ ᱵᱩᱰᱷᱤ, ᱦᱟᱹᱛᱤ ᱫᱚ ᱟᱵᱚ ᱥᱮᱫ ᱦᱚᱸ ᱢᱮᱱᱟᱜ ᱠᱚᱣᱟ, ᱚᱱᱛᱮ ᱫᱚ ᱛᱟᱹᱨᱩᱵ ᱢᱮᱱᱟᱜ ᱠᱚᱣᱟ᱾ ᱦᱳᱭ, ᱵᱟᱹᱵᱩ, ᱛᱟᱹᱨᱩᱵ ᱢᱮᱱᱟᱜ ᱠᱚᱣᱟ, ᱵᱟᱱᱟ ᱢᱮᱱᱟᱜ ᱠᱚᱣᱟ, ᱠᱩᱞ ᱢᱮᱱᱟᱜ ᱠᱚᱣᱟ᱾ ᱟᱪᱪᱷᱟ, ᱫᱮ, ᱫᱮ, ᱪᱟᱦᱟ ᱮᱢᱟᱜ ᱢᱮ, ᱪᱟᱦᱟ ᱮᱢᱟᱜ ᱢᱮ᱾ ᱪᱟᱦᱟᱧ ᱟᱹᱜᱩ ᱠᱮᱜᱼᱟ ᱱᱮ᱾ ᱮᱛᱮᱱᱟ, ᱮᱛᱮᱱᱟ, ᱮᱛᱮᱱᱟ᱾ ᱮ ᱵᱟᱹᱵᱩ, ᱧᱮᱞ ᱢᱮᱥᱮ, ᱱᱚᱣᱟ ᱫᱚ ᱪᱟᱦᱟ ᱠᱟᱱᱟ᱾ ᱮ ᱜᱚᱲᱚᱢ ᱵᱩᱰᱷᱤ, ᱵᱟᱢ ᱵᱩᱡᱷᱟᱹᱣᱮᱜᱼᱟ? ᱱᱩᱭ ᱪᱟᱦᱟ ᱟᱹᱜᱩᱢ ᱢᱮᱛᱟ ᱫᱮᱭᱟ᱾ ᱦᱮᱸ᱾ ᱱᱩᱭ ᱢᱟ ᱴᱟᱹᱴᱭᱟᱹ ᱨᱮ ᱟᱹᱜᱩ ᱠᱮᱫ᱾ ᱦᱮᱸ᱾ ᱤᱧ ᱪᱮᱫ ᱮᱢ ᱢᱮᱛᱟ ᱫᱤᱧᱟ? ᱵᱮᱱᱟᱣ ᱟᱛᱮ᱾ ᱵᱮᱱᱟᱣ ᱟᱛᱮ ᱟᱹᱜᱩᱭ ᱢᱮ᱾ ᱱᱚᱣᱟ ᱫᱚ ᱱᱚᱜᱼᱚ ᱛᱤᱧ ᱵᱮᱱᱟᱣ ᱠᱮᱫ ᱫᱚ ᱤᱫᱤ ᱠᱟᱛᱮ ᱱᱚᱜᱼᱚ ᱱᱚᱝᱠᱟᱧ ᱵᱮᱱᱟᱣ ᱠᱮᱫᱼᱟ, ᱦᱮᱸ᱾ ᱦᱳᱭ᱾ ᱵᱮᱱᱟᱣ ᱠᱮᱫ ᱛᱤᱧ ᱟᱹᱜᱩ ᱠᱮᱫ ᱟᱹᱧ᱾ ᱟᱢ ᱵᱷᱚᱫᱨᱚ ᱵᱟᱹᱵᱩ ᱫᱚ ᱵᱟᱝ ᱜᱟᱱᱚᱜᱼᱟ, ᱞᱩᱛᱩᱨ ᱠᱚᱞᱟᱝ ᱯᱮᱴᱮᱡ ᱦᱚᱪᱚ ᱛᱟᱢᱟ ᱦᱟᱸᱜ᱾ ᱤᱭᱟᱹ, ᱵᱮᱱᱟᱣ ᱛᱮ ᱟᱹᱜᱩᱭ ᱞᱟᱹᱭ ᱢᱮ, ᱚᱱᱟ ᱫᱚ ᱠᱚᱲᱦᱟ ᱨᱮ ᱪᱚᱸᱫᱟ ᱟᱛᱮ ᱵᱤᱱ ᱟᱹᱜᱩᱭᱟ ᱥᱮ᱾ ᱪᱚᱸᱫᱟ ᱟᱛᱮ? ᱟᱫᱚ? ᱛᱟᱯᱚᱨᱮ? ᱫᱟᱜ ᱵᱤᱱ ᱮᱢᱟ, ᱵᱩᱞᱩᱝ ᱵᱤᱱ ᱮᱢᱟ, ᱦᱳᱭ, ᱵᱩᱡᱷᱟᱹᱣ ᱠᱮᱜᱼᱟ᱾ ᱵᱩᱞᱩᱝ, ᱥᱟᱥᱟᱝ, ᱥᱩᱱᱩᱢ, ᱛᱟᱯᱚᱨᱮ ᱯᱮᱸᱭᱟᱡᱽ, ᱨᱟᱹᱥᱩᱱ, ᱡᱚᱛᱚᱱᱟᱜ ᱮᱢ ᱠᱟᱛᱮ ᱞᱤᱧ ᱟᱹᱜᱩᱭᱟ᱾ ᱨᱟᱹᱥᱩᱱ ᱠᱚᱫᱚ ᱵᱟᱝ ᱵᱟᱹᱵᱩ᱾ ᱟᱫᱚ? ᱪᱤᱱᱤ, ᱵᱩᱞᱩᱝ, ᱚᱫᱟ ᱟᱨ ᱫᱟᱜ᱾ ᱚᱱᱠᱟ? ᱟᱨ ᱪᱟᱦᱟ ᱚᱱᱟ ᱛᱟᱭᱚᱢ ᱨᱮᱵᱤᱱ ᱢᱮᱥᱟ᱾ ᱚᱱᱟ ᱪᱟᱦᱟ ᱟᱹᱜᱩ ᱵᱮᱱᱟᱣ ᱛᱤᱧ ᱞᱟᱹᱭ ᱠᱟᱜ ᱵᱤᱱᱟ᱾ ᱱᱚᱣᱟ ᱫᱚ ᱵᱟᱝᱟ᱾ ᱟᱹᱲᱩ ᱞᱤᱧ ᱢᱮᱥᱟᱜᱼᱟ ᱥᱮ? ᱟᱹᱲᱩ ᱚᱠᱟᱨᱮ ᱪᱮᱫ? ᱟᱹᱵᱤᱱ ᱛᱟᱵᱤᱱᱟ᱾ ᱮ ᱵᱟᱹᱵᱩ, ᱟᱞᱚᱵᱤᱱ ᱟᱹᱲᱤᱥᱚᱜ᱾ ᱩᱱᱠᱤᱱ ᱫᱚ ᱠᱤᱱ ᱱᱚᱝᱠᱟᱱ ᱜᱮᱭᱟ, ᱢᱟ᱾ ᱟᱫᱚ ᱡᱤᱱᱤᱥ ᱦᱩᱭᱩᱜ ᱠᱟᱱᱟ, ᱟᱞᱮᱭᱟᱜ ᱜᱷᱟᱨᱚᱸᱡᱽ ᱜᱮ ᱱᱚᱝᱠᱟᱱᱟ, ᱵᱩᱡᱷᱟᱹᱣ? ᱦᱳᱭ, ᱦᱳᱭ᱾ ᱚᱱᱟ ᱠᱷᱟᱹᱛᱤᱨ ᱫᱚ ᱱᱚᱝᱠᱟ ᱟᱞᱮ ᱵᱩᱡᱷᱟᱹᱣ ᱫᱟᱲᱮᱭᱟᱜ ᱠᱟᱱ ᱦᱳᱭ, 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 ᱟᱞᱮᱭᱟᱜ ᱜᱷᱟᱨᱚᱸᱡᱽ ᱜᱮ ᱱᱚᱝᱠᱟᱱᱟ᱾ ᱦᱳᱭ᱾ ᱴᱷᱤᱠ ᱜᱮᱭᱟ, ᱞᱤᱧ ᱵᱮᱱᱟᱣ ᱜᱮ᱾ ᱟᱫᱚ ᱡᱤᱵᱚᱱ ᱨᱮ ᱛᱤᱥ ᱦᱚᱸ ᱪᱟᱦᱟ ᱵᱟᱹᱧ ᱧᱩ ᱠᱟᱜᱼᱟ, ᱵᱩᱡᱷᱟᱹᱣ? ᱟᱫᱚ ᱯᱮᱲᱟ ᱦᱚᱲ ᱵᱟᱠᱷᱨᱟ ᱟᱢᱜᱮᱢ ᱟᱹᱜᱩ ᱠᱟᱜᱼᱟ, ᱚᱠᱟ ᱠᱚᱨᱮ ᱛᱟᱨ ᱚᱱᱟ ᱧᱩ ᱠᱚᱢ ᱪᱮᱫ ᱮᱱᱟ, ᱟᱢᱜᱮᱢ ᱵᱟᱲᱟᱭᱟ᱾ ᱚᱱᱟ ᱫᱚ ᱚᱱᱛᱮᱧ ᱪᱟᱞᱟᱣ ᱞᱮᱱ ᱫᱚ ᱯᱮᱲᱟ ᱦᱤᱨᱤ, ᱚᱱᱛᱮ ᱨᱮ ᱠᱷᱚᱱ ᱜᱮ ᱪᱤᱠᱟᱹ ᱟᱫᱚᱢ ᱟᱹᱜᱩ ᱛᱟᱨᱟ ᱠᱚᱣᱟ᱾ ᱟᱨ ᱵᱟᱪᱮ ᱮ ᱜᱚ, ᱫᱮᱞᱟ ᱛᱚᱵᱮ ᱞᱟᱝ ᱵᱮᱱᱟᱣ ᱧᱚᱜᱟ᱾ ᱪᱚᱞᱚ᱾ ᱫᱮᱞᱟ, ᱫᱮᱞᱟ, ᱫᱮᱞᱟ᱾ ᱮ ᱵᱟᱹᱵᱩ, ᱮ ᱵᱟᱹᱵᱩ, ᱟᱸᱡᱚᱢ ᱵᱤᱱ ᱥᱮ, ᱟᱸᱡᱚᱢ ᱵᱤᱱ᱾ ᱟᱹᱵᱤᱱ ᱫᱚ ᱪᱟᱦᱟ ᱠᱚᱫᱚ ᱟᱞᱚᱵᱤᱱ ᱵᱮᱱᱟᱣᱟ, ᱚᱱᱟ ᱜᱟᱯᱟ ᱥᱮᱛᱟᱜ ᱜᱚᱫ ᱠᱟᱜᱼᱟ ᱵᱤᱱ᱾ ᱜᱟᱯᱟ ᱥᱮᱛᱟᱜᱚᱜ? ᱦᱮᱸ᱾ ᱵᱟᱹᱞᱤᱧ ᱢᱮᱱᱟ᱾ ᱵᱟᱹᱵᱩ ᱪᱮᱫ ᱮ ᱦᱮᱡ ᱟᱠᱟᱱᱟ ᱨᱚᱯᱚᱲ, ᱚᱱᱟ ᱢᱟᱲᱟᱝ ᱨᱚᱯᱚᱲ᱾ ᱪᱟᱦᱟ ᱫᱚ ᱛᱚᱵᱮ ᱵᱟᱝᱟ ᱵᱟ? ᱪᱟᱦᱟ ᱯᱟᱦᱟ ᱟᱞᱚᱵᱤᱱ ᱟᱪᱪᱷᱟ, ᱴᱷᱤᱠ ᱜᱮᱭᱟ᱾ ᱟᱪᱪᱷᱟ, ᱚᱡᱚᱭ ᱵᱟᱹᱵᱩ, ᱦᱮᱸ, ᱦᱮᱸ᱾ ᱢᱟᱥᱮ, ᱢᱟᱥᱮ ᱞᱟᱹᱭ ᱜᱚᱫ ᱵᱤᱱ ᱪᱮᱫ ᱠᱟᱛᱷᱟ ᱢᱟ᱾ ᱢᱟ, ᱦᱮᱸ᱾ ᱞᱟᱹᱭ ᱜᱚᱫ ᱵᱤᱱ᱾ ᱤᱧᱟᱹᱜ ᱯᱨᱚᱵᱞᱮᱢ ᱦᱩᱭᱩᱜ ᱠᱟᱱᱟ, ᱦᱮᱸ᱾ ᱟᱹᱞᱤᱧᱟᱜ ᱟᱪᱪᱷᱟ, ᱟᱹᱵᱤᱱ ᱦᱟᱸᱜ ᱪᱮᱱᱮᱞ ᱨᱮ, ᱦᱮᱸ, ᱢᱚᱱᱮᱴᱟᱭᱡᱮᱥᱚᱱ ᱚᱱᱚᱜ ᱠᱟᱱᱟ ᱱᱟᱦᱟᱜ᱾ ᱟᱪᱪᱷᱟ, ᱟᱪᱪᱷᱟ᱾ ᱟᱫᱚ ᱯᱩᱭᱥᱟᱹ ᱞᱤᱧ ᱧᱟᱢᱟ ᱪᱮ ᱵᱟᱝ? ᱟᱰᱥᱮᱱᱥ ᱠᱚ ᱛᱤᱥ ᱦᱤᱡᱩᱜᱼᱟ? ᱟᱪᱪᱷᱟ, ᱟᱪᱪᱷᱟ, ᱡᱤᱱᱤᱥ ᱫᱚ ᱚᱱᱟ ᱛᱚ ᱢᱚᱱᱤᱴᱟᱭᱡᱮᱥᱚᱱ ᱵᱮᱯᱟᱨ ᱵᱟ? ᱦᱳᱭ, ᱦᱳᱭ᱾ ᱟᱪᱪᱷᱟ, ᱪᱮᱱᱮᱞ ᱦᱟᱸᱜ, ᱪᱮᱱᱮᱞ ᱠᱟᱛᱷᱟ ᱠᱤᱱ ᱨᱚᱯᱚᱲ ᱠᱟᱱᱟ᱾ ᱟᱢ ᱫᱚ ᱵᱟᱢ ᱵᱟᱲᱟᱭᱟ ᱚᱱᱟ, ᱛᱷᱤᱨ ᱠᱚᱜ ᱢᱮ᱾ ᱚᱠᱚᱭ ᱛᱟᱠᱚ ᱟᱸᱡᱚᱢ, ᱢᱩᱱᱤ? ᱟᱢ ᱫᱚ ᱵᱟᱢ ᱵᱟᱲᱟᱭᱟ, ᱛᱷᱤᱨ ᱠᱚᱜ ᱢᱮ᱾ ᱟᱪᱪᱷᱟ, ᱢᱚᱱᱤᱴᱟᱭᱡᱮᱥᱚᱱ ᱵᱮᱯᱟᱨ, ᱦᱮᱸ᱾ 4000 ᱣᱟᱪ ᱟᱣᱟᱨ ᱦᱩᱭ ᱟᱠᱟᱱᱟ? ᱦᱮᱸ, ᱦᱩᱭ ᱟᱠᱟᱱᱟ, ᱦᱩᱭ ᱟᱠᱟᱱᱟ᱾ ᱟᱪᱪᱷᱟ, 4000 ᱣᱟᱪ ᱟᱣᱟᱨ ᱦᱩᱭ ᱟᱠᱟᱱᱟ᱾ 1000 ᱥᱟᱵᱥᱠᱨᱟᱭᱵᱟᱨ ᱠᱚ ᱯᱩᱨᱟᱹ, ᱯᱩᱨᱟᱹ᱾ ᱦᱩᱭ ᱟᱠᱟᱱᱟ? ᱦᱮᱸ, ᱚᱱᱟ ᱛᱤᱸᱜᱩ ᱩᱛᱟᱹᱨ ᱛᱚᱵᱮ ᱫᱚ ᱛᱤᱸᱜᱩ ᱩᱛᱟᱹᱨ ᱟᱠᱟᱱᱟ, ᱱᱤᱛ ᱫᱚ ᱦᱟᱸᱜ ᱯᱩᱭᱥᱟᱹ ᱦᱤᱡᱩᱜᱼᱟ᱾ ᱟᱰᱥᱮᱱᱥ ᱮᱠᱟᱣᱩᱱᱴ ᱢᱤᱫᱴᱟᱝ ᱠᱷᱩᱞᱟᱹᱣ ᱦᱩᱭᱩᱜᱼᱟ᱾ ᱟᱪᱪᱷᱟ᱾ ᱠᱷᱟᱹᱞᱤ ᱟᱱᱰᱟᱨ ᱨᱤᱵᱷᱤᱭᱩ ᱨᱮ ᱪᱮᱱᱮᱞ ᱪᱟᱞᱟᱜᱼᱟ᱾ ᱟᱪᱪᱷᱟ᱾ ᱤᱱᱟᱹ ᱛᱟᱭᱚᱢ ᱪᱮᱱᱮᱞ ᱪᱟᱞᱟᱣᱮᱱ ᱛᱟᱭᱚᱢ, ᱩᱱᱠᱩ ᱦᱚᱸᱠᱚ ᱟᱯᱨᱩᱵᱟ᱾ ᱟᱯᱨᱩᱵ ᱠᱮᱫ ᱛᱟᱭᱚᱢ, ᱦᱮᱸ᱾ ᱦᱩᱭᱱᱟ᱾ ᱦᱮᱸ᱾ ᱤᱱᱟᱹ ᱯᱚᱨᱮ ᱟᱫᱚ ᱦᱟᱸᱜ ᱵᱷᱤᱰᱤᱭᱳ ᱟᱲᱟᱜ ᱵᱤᱱ, ᱢᱚᱱᱤᱴᱟᱭᱡᱮᱥᱚᱱ ᱚᱱ ᱮᱱ ᱛᱟᱭᱚᱢ ᱟᱫᱚ ᱮᱰᱵᱷᱮᱴᱟᱭᱤᱡᱽ ᱠᱚ ᱦᱤᱡᱩᱜ, ᱯᱩᱭᱥᱟᱹ ᱵᱤᱱ ᱧᱟᱢᱟ᱾ ᱮ ᱵᱟᱹᱵᱩ᱾ ᱧᱟᱢᱟᱞᱤᱧ ᱛᱚ? ᱧᱟᱢᱟ ᱵᱤᱱ᱾ ᱵᱟᱹᱵᱩ, ᱚᱱᱟ ᱤᱭᱩᱴᱩᱵ ᱨᱮᱵᱤᱱ ᱠᱟᱹᱢᱤᱭᱮᱫᱼᱟ ᱵᱟᱝ? ᱦᱳᱭ, ᱦᱳᱭ᱾ ᱵᱟᱹᱵᱩ, ᱫᱤᱱ ᱠᱟᱹᱢᱤ ᱵᱤᱱ᱾ ᱦᱳᱭ, ᱟᱵᱚ ᱞᱮᱠᱟ᱾ ᱠᱟᱹᱢᱤ ᱞᱮᱠᱷᱟᱱ ᱯᱩᱭᱥᱟᱹ ᱵᱤᱱ ᱧᱟᱢᱟ᱾ ᱟᱞᱮ ᱞᱮᱠᱟ, ᱵᱩᱡᱷᱟᱹᱣ? ᱦᱳᱭ, ᱦᱳᱭ᱾ ᱦᱳᱭ, ᱱᱤᱛ ᱫᱚᱞᱤᱧ ᱵᱩᱡᱷᱟᱹᱣ ᱵᱩᱡᱷᱟᱹᱣ ᱮᱱᱟ ᱛᱚ? ᱦᱚᱸ, ᱵᱩᱡᱷᱟᱹᱣ ᱟᱪᱪᱷᱟ, ᱴᱷᱤᱠ ᱜᱮᱭᱟ ᱛᱚᱵᱮ᱾ ᱦᱮᱸ, ᱛᱮᱦᱮᱧ ᱫᱚ ᱪᱮᱫ ᱜᱚᱲᱚᱢ ᱵᱩᱰᱷᱤᱢ ᱢᱮᱛᱟᱭᱟ? ᱮ ᱵᱟᱹᱵᱩ, ᱦᱮᱸ? ᱪᱮᱫ ᱟᱫᱚᱧ ᱢᱮᱛᱟᱢ, ᱩᱱᱟᱹᱜ ᱡᱷᱟᱹᱞ ᱠᱷᱚᱱᱮᱢ ᱦᱮᱡ ᱟᱠᱟᱱᱟ ᱵᱟᱵᱟ᱾ ᱦᱳᱭ᱾ ᱛᱮᱦᱮᱧ ᱫᱚ ᱵᱟᱥᱟ ᱠᱟᱛᱮ ᱪᱟᱞᱟᱜ ᱢᱮ᱾ ᱦᱳᱭ᱾ ᱵᱟᱝᱟ, ᱥᱤᱢ ᱞᱮ ᱵᱟᱹᱞᱤᱧ ᱜᱚᱡᱮᱭᱟ᱾ ᱵᱟᱥᱟᱜᱼᱟ᱾ ᱦᱳᱭ, ᱛᱮᱦᱮᱧ ᱵᱟᱥᱟᱜ ᱢᱮ, ᱥᱤᱢ ᱞᱮ ᱜᱚᱡᱮᱭᱟ᱾ ᱦᱳᱭ, ᱦᱳᱭ᱾ ᱟᱯᱮ ᱫᱚ ᱟᱨ ᱱᱚᱝᱠᱟ ᱵᱮᱱᱟᱣ ᱠᱟᱛᱮ ᱯᱮ ᱜᱚᱡ ᱠᱚᱣᱟ᱾ ᱵᱮᱱᱟᱣ ᱠᱟᱛᱮ ᱞᱮ ᱜᱚᱡ ᱠᱚᱣᱟ ᱵᱟ? ᱦᱳᱭ᱾ ᱵᱟᱝᱟ, ᱵᱟᱝᱟ, ᱵᱮᱱᱟᱣ ᱠᱟᱛᱮ ᱫᱚ ᱵᱟᱝᱟ᱾ ᱵᱮᱱᱟᱣ ᱠᱟᱛᱮ ᱫᱚ ᱵᱟᱝᱟ, ᱟᱫᱚ ᱚᱱᱟ ᱫᱚ ᱵᱟᱠᱷᱟᱱ ᱫᱚ ᱚᱱᱟ ᱠᱷᱟᱛᱟ ᱠᱚᱨᱮ ᱵᱮᱱᱟᱣ ᱧᱟ ᱯᱮ, ᱦᱮᱸ᱾ ᱟᱨ ᱯᱮ ᱜᱚᱡ ᱠᱚᱣᱟ᱾ ᱟᱪᱪᱷᱟ᱾ ᱟᱨ ᱯᱮ ᱤᱢᱟᱹᱧᱟ, ᱚᱠᱟ ᱞᱮᱠᱟᱧ ᱡᱚᱢᱟ? ᱡᱚᱢ ᱵᱟᱢ ᱜᱟᱱᱚᱜᱼᱟ ᱵᱟ? ᱵᱟᱹᱧ ᱜᱟᱱᱚᱜᱼᱟ᱾ ᱚᱱᱟ ᱢᱟ ᱥᱟᱹᱨᱤ ᱠᱟᱛᱷᱟ ᱜᱮ᱾ ᱛᱚᱵᱮ ᱜᱚᱲᱚᱢ ᱵᱩᱰᱷᱤ, ᱵᱟᱹᱧ ᱵᱟᱥᱟᱜᱼᱟ᱾ ᱵᱟᱢ ᱵᱟᱥᱟᱜᱼᱟ? ᱵᱟᱝᱟ᱾ ᱦᱮᱸ? ᱟᱯᱮᱭᱟᱜ ᱫᱚ ᱚᱠᱟ ᱞᱮᱠᱟᱱ ᱜᱷᱟᱨᱚᱸᱡᱽ ᱪᱚᱝ? ᱮ ᱵᱟᱹᱵᱩ, ᱟᱞᱮᱭᱟᱜ ᱫᱚ ᱯᱟᱨᱟ ᱠᱚᱢᱮᱰᱤ ᱜᱷᱟᱨᱚᱸᱡᱽ᱾ ᱦᱮᱸ᱾